ᱭᱟ, ᱠᱟᱹᱢᱤᱧ ᱞᱟᱹᱭ ᱦᱚᱴᱚ ᱟᱠᱚᱣᱟ ᱢᱮᱱᱛᱮ ᱟᱨᱦᱚᱸ ᱚᱱᱟ ᱫᱚᱧ ᱦᱤᱲᱤᱧᱮᱜᱼᱟ᱾ ᱮ ᱵᱤᱴᱤ, ᱵᱤᱴᱤ, ᱦᱮᱡ ᱞᱮᱱ ᱢᱮ ᱫᱮᱞᱟ ᱥᱮ᱾ ᱭᱟ, ᱚᱱᱟ ᱤᱭᱟᱹ ᱥᱚᱥᱚ ᱵᱩᱨᱟᱹ ᱨᱮ ᱢᱮᱱᱟᱜ ᱫᱚ, ᱚᱱᱟ ᱱᱟᱜ ᱤᱭᱟᱹ ᱠᱟᱜ ᱢᱮᱥᱮ, ᱛᱟᱥᱮ ᱠᱟᱜ ᱢᱮ᱾ ᱤᱧ ᱱᱤᱛ ᱨᱮ ᱵᱟᱹᱧ ᱦᱤᱡᱩᱜᱼᱟ ᱱᱟᱜ, ᱛᱟᱨᱟᱥᱤᱧ ᱟᱹᱜᱩᱭᱟᱹᱧ ᱱᱟᱜ᱾ ᱟᱨ ᱩᱱᱤ ᱤᱭᱟᱹ ᱴᱮᱱᱴᱮ ᱫᱚ ᱚᱠᱟ ᱟᱠᱟᱱᱟ? ᱩᱱᱤ ᱢᱟ ᱵᱟᱹᱱᱩᱜ ᱟᱠᱟᱫᱮ, ᱩᱱᱤ ᱢᱟ ᱯᱚᱨᱤᱠᱠᱷᱟ ᱠᱷᱚᱱᱮ ᱯᱷᱮᱞ ᱟᱠᱟᱱ ᱠᱷᱚᱱᱟᱜ ᱢᱟ ᱚᱲᱟᱜ ᱨᱮᱜᱮ ᱵᱟᱭ ᱛᱟᱦᱮᱱ ᱠᱷᱟᱱ, ᱥᱮᱛᱟᱜ ᱨᱮ ᱩᱰᱩᱠᱚᱜ ᱠᱟᱱᱟ, ᱟᱹᱭᱩᱵ ᱮᱱᱟ ᱦᱤᱡᱩᱜ ᱠᱟᱱᱟ ᱵᱩᱞ ᱟᱛᱮᱫ᱾ ᱩᱱᱤ ᱢᱟ ᱯᱟᱨᱟ ᱚᱱᱮ ᱚᱱᱠᱟ ᱛᱤᱱᱟᱹᱜ ᱵᱩᱡᱷᱟᱹᱣᱟᱭᱟ ᱢᱟᱥᱮ, ᱪᱮᱫ ᱮᱢ ᱢᱮᱛᱟᱭᱟ? ᱤᱧ ᱨᱟᱹᱜᱤᱧ ᱵᱩᱡᱷᱟᱹᱣᱟ᱾ ᱦᱳᱭ ᱫᱚ ᱟᱢ ᱠᱟᱹᱢᱤ, ᱟᱢᱟᱜ ᱠᱟᱹᱢᱤ ᱠᱟᱹᱢᱤ ᱢᱮ᱾ ᱠᱟᱹᱢᱤᱧ ᱞᱟᱹᱭ ᱦᱚᱴᱚ ᱟᱭᱟ ᱦᱩᱱᱟᱹᱝ᱾ ᱢᱤᱫ ᱵᱮᱲᱟ ᱦᱚᱸ ᱚᱲᱟᱜ ᱨᱮ ᱵᱟᱢ ᱧᱟᱢ ᱠᱚᱣᱟ ᱴᱷᱤᱠ ᱥᱟᱺᱦᱤᱡ᱾ ᱫᱮᱱᱟ ᱫᱟ, ᱚᱠᱟ ᱥᱮᱱ ᱮᱢ ᱪᱟᱞᱟᱜ ᱞᱟᱹᱜᱤᱫ ᱥᱮ? ᱤᱭᱟᱹ, ᱟᱫᱚ ᱪᱮᱫ ᱠᱷᱚᱵᱚᱨ ᱛᱟᱦᱮᱸ ᱠᱟᱱᱟ ᱥᱮ? ᱤᱭᱟᱹ, ᱟᱯᱮ ᱴᱮᱱᱴᱮ ᱜᱮ ᱚᱠᱟᱭᱮᱱᱟᱭ? ᱠᱟᱹᱡ ᱤᱧ ᱫᱚᱨᱠᱟᱨ ᱠᱮᱭᱟ, ᱵᱟᱡᱟᱨ ᱥᱮᱫ ᱞᱤᱧ ᱪᱟᱞᱟᱣ ᱠᱚᱜᱼᱟ ᱦᱩᱱᱟᱹᱝ᱾ ᱴᱮᱱᱴᱮ? ᱤᱭᱟᱹ, ᱟᱯᱮ ᱜᱮᱯᱮ ᱫᱟᱬᱟᱱ ᱠᱟᱱ ᱫᱚ ᱴᱮᱱᱴᱮ ᱛᱮᱯᱮ ᱢᱟ, ᱟᱨᱦᱚᱸ ᱤᱧ ᱜᱮᱢ ᱠᱩᱞᱤᱧ ᱠᱟᱱᱟ᱾ ᱥᱮᱛᱟᱜ ᱨᱮ ᱨᱚᱯᱚᱲ ᱠᱟᱱᱟ, ᱛᱮᱦᱮᱧ ᱫᱚ ᱵᱟᱹᱞᱤᱧ ᱧᱟᱯᱟᱢ ᱟᱠᱟᱱᱟ᱾ ᱦᱮᱸ? ᱛᱮᱦᱮᱧ ᱫᱚ ᱵᱟᱹᱞᱤᱧ ᱧᱟᱯᱟᱢ ᱟᱠᱟᱱᱟ᱾ ᱭᱟ, ᱟᱯᱮ ᱪᱮᱫ ᱤᱧ ᱠᱩᱞᱤ ᱯᱮᱭᱟ, ᱟᱨᱦᱚᱸ ᱤᱧ ᱜᱮᱯᱮ ᱠᱩᱞᱤᱧ ᱠᱟᱱᱟ᱾ ᱤᱧ ᱫᱚ ᱵᱟᱹᱧ ᱧᱮᱞ ᱟᱠᱟᱫᱟ ᱩᱱᱤ ᱵᱷᱟᱹᱲᱩᱣᱟᱹ ᱠᱚ᱾ ᱭᱟ, ᱩᱱᱤ ᱢᱟ ᱥᱮᱛᱟᱜ ᱨᱮᱯᱮ ᱩᱰᱩᱠᱚᱜ ᱠᱟᱱᱟ, ᱟᱹᱭᱩᱵ ᱟᱛᱮ ᱯᱮ ᱦᱤᱡᱩᱜ ᱠᱟᱱᱟ, ᱟᱨᱦᱚᱸᱢ ᱠᱩᱞᱤᱧ ᱠᱟᱱᱟ᱾ ᱟᱨᱦᱚᱸ ᱛᱮᱦᱮᱧ ᱫᱚ ᱪᱮᱫ ᱪᱚᱝ ᱦᱟᱸᱜ ᱵᱟᱝ ᱜᱟᱯᱟᱱ ᱠᱟᱱ ᱛᱟᱯᱮᱭᱟ᱾ ᱛᱮᱦᱮᱧ ᱫᱚ ᱥᱮᱛᱟᱜ ᱠᱷᱚᱱ ᱦᱚᱸ ᱵᱟᱹᱞᱤᱧ ᱧᱟᱯᱟᱢ ᱟᱠᱟᱱᱟ, ᱯᱟᱨ ᱚᱱᱟᱛᱮ ᱞᱟᱹᱭ ᱯᱟᱞᱮ ᱚᱲᱟᱜ ᱨᱮ ᱢᱮᱱᱟᱭᱟ᱾ ᱦᱚᱸ, ᱵᱟᱹᱱᱩᱜ ᱮᱭᱟ ᱩᱱᱤ ᱫᱚ, ᱟᱞᱮ ᱦᱮᱱᱟᱝ ᱠᱷᱚᱱᱤᱧ ᱯᱟᱱᱛᱮ ᱠᱟᱱᱟ ᱡᱮ ᱠᱟᱹᱢᱤ ᱪᱮᱫ ᱮᱢ ᱞᱟᱹᱭ ᱦᱚᱴᱚᱭᱟ, ᱩᱱᱤ ᱚᱠᱟᱭ ᱪᱚ ᱤᱭᱟᱹ, ᱟᱯᱱᱟᱨᱮᱢ ᱯᱟᱱᱛᱮ ᱵᱟᱲᱟᱭ ᱛᱮᱫᱚ ᱵᱟᱹᱪᱩᱜ᱾ ᱟᱹᱰᱤ ᱡᱳᱨᱤᱧ ᱫᱚᱨᱠᱟᱨ ᱠᱟᱱ ᱛᱟᱦᱮᱸᱫ ᱫᱚ, ᱵᱟᱡᱟᱨ ᱥᱮᱫ ᱞᱤᱧ ᱪᱟᱞᱟᱣ ᱠᱚᱜᱼᱟ ᱦᱩᱱᱟᱹᱝ᱾ ᱛᱚᱵᱮ ᱵᱟᱹᱱᱩᱜ ᱠᱟᱫᱮ ᱠᱷᱟᱱ ᱴᱷᱤᱠ ᱜᱮᱭᱟ᱾ ᱦᱳᱭ, ᱴᱷᱤᱠ ᱜᱮᱭᱟ, ᱤᱧ ᱦᱚᱸᱧ ᱪᱟᱞᱟᱜ ᱞᱟᱹᱜᱤᱫ ᱱᱚᱛᱮ ᱵᱟᱡᱟᱨ ᱥᱮᱱ ᱜᱮ᱾ ᱥᱟᱞᱟ, ᱜᱩᱰᱩ ᱦᱚᱸ ᱚᱲᱟᱜ ᱨᱮᱢᱟ ᱵᱟᱹᱪᱩᱜ ᱮ ᱛᱟᱦᱮᱸᱫ, ᱟᱨ ᱴᱮᱱᱴᱮ ᱛᱟᱠᱚ ᱚᱲᱟᱜ ᱤᱧ ᱪᱟᱞᱟᱣ ᱞᱮᱱᱟ, ᱩᱱᱤ ᱦᱚᱸ ᱚᱲᱟᱜ ᱨᱮᱢᱟ ᱵᱟᱹᱪᱩᱜ ᱮᱭᱟ᱾ ᱱᱩᱠᱤᱱ ᱥᱟᱞᱟ ᱠᱤᱱ ᱚᱠᱟᱭᱮᱱᱟ? ᱱᱩᱠᱤᱱ ᱥᱟᱞᱟ ᱫᱚ ᱦᱟᱸᱰᱮ ᱠᱤᱱ ᱪᱟᱞᱟᱣ ᱠᱟᱱᱟ ᱪᱮᱫ ᱪᱚ᱾ ᱦᱟᱯᱮᱧ ᱪᱟᱞᱟᱣ ᱞᱮᱱ ᱜᱮ᱾ ᱵᱩᱡᱷᱟᱹᱣ ᱠᱮᱜ ᱟᱢ ᱴᱮᱱᱴᱮ? ᱦᱚᱸ ᱜᱩᱰᱩ, ᱞᱟᱹᱭ ᱛᱟᱞᱟᱝ ᱢᱮ᱾ ᱟᱹᱰᱤ ᱫᱩᱠ ᱤᱧ ᱵᱩᱡᱷᱟᱹᱣᱮᱜᱼᱟ᱾ ᱢᱟᱱᱮ ᱪᱮᱫ ᱫᱩᱠᱮᱢ ᱵᱩᱡᱷᱟᱹᱣᱮᱫ ᱛᱟᱞᱟᱝᱟ ᱭᱟ? ᱪᱮᱫ ᱫᱩᱠ ᱵᱟ? ᱦᱳᱭ᱾ ᱟᱫᱚ ᱟᱞᱟᱝ ᱢᱟᱞᱟᱝ ᱩᱭᱦᱟᱹᱨ ᱟᱠᱟᱫᱼᱟ, ᱛᱮᱦᱮᱧ ᱠᱷᱚᱱ ᱟᱫᱚ ᱱᱟᱦᱟᱜ ᱵᱟᱞᱟᱝ ᱧᱩᱭᱟ, ᱱᱚᱣᱟ ᱜᱮ ᱛᱟᱞᱟᱝ ᱞᱟᱥᱴ ᱯᱟᱨᱴᱤ᱾ ᱯᱩᱨᱟᱹ, ᱯᱩᱨᱟᱹ᱾ ᱛᱮᱦᱮᱧ ᱠᱷᱚᱱ ᱟᱫᱚ ᱤᱧ ᱦᱚᱸ ᱴᱳᱴᱟᱞᱤ ᱟᱜᱮ ᱟᱫᱚ ᱵᱟᱹᱧ ᱧᱩᱭᱟ᱾ ᱱᱚᱣᱟ ᱜᱮ ᱛᱟᱞᱟᱝ ᱞᱟᱥᱴ ᱯᱟᱨᱴᱤ᱾ ᱚᱱᱟᱛᱮ ᱢᱮᱱᱠᱷᱟᱱ ᱪᱟᱠᱷᱱᱟ ᱫᱚᱢ ᱦᱤᱲᱤᱧ ᱠᱮᱫ ᱛᱟᱞᱟᱝᱟ ᱭᱟ᱾ ᱞᱟᱥᱴ ᱯᱟᱨᱴᱤ ᱨᱮ ᱡᱩᱫᱤ ᱪᱟᱠᱷᱱᱟ ᱥᱟᱞᱟᱜ ᱵᱟᱞᱟᱝ ᱧᱩ ᱞᱮᱜᱼᱟ ᱢᱮᱱᱠᱷᱟᱱ ᱵᱟᱭ ᱜᱟᱱ ᱞᱮᱱᱟ᱾ ᱴᱷᱤᱠ ᱜᱮᱭᱟ, ᱮᱱᱛᱮ ᱨᱮᱦᱚᱸ ᱠᱟᱹᱢᱤ ᱞᱟᱝ ᱪᱚᱲᱟᱣ ᱜᱚᱫ ᱠᱟᱜᱼᱟ᱾ ᱠᱟᱹᱢᱤ ᱞᱟᱝ ᱪᱚᱲᱟᱣ ᱜᱚᱫ ᱠᱟᱜᱼᱟ᱾ ᱪᱚᱲᱟᱣ ᱜᱚᱫ ᱠᱟᱜᱼᱟ ᱞᱟᱝ᱾ ᱴᱮᱱᱴᱮᱭᱟ᱾ ᱭᱟ, ᱤᱧ ᱢᱟ ᱦᱳᱭ, ᱦᱮᱸ? ᱫᱷᱚᱨᱚ ᱛᱚ ᱱᱚᱜᱼᱚᱭ ᱛᱮᱦᱮᱧ ᱧᱩ ᱠᱟᱛᱮ ᱞᱟᱝ ᱪᱟᱞᱟᱜᱼᱟ᱾ ᱚᱲᱟᱜ ᱨᱮᱫᱚᱧ ᱵᱷᱟᱹᱵᱤᱭᱟ ᱡᱮ ᱟᱹᱭᱩᱵ ᱵᱮᱲᱟ ᱫᱚᱧ ᱵᱷᱟᱹᱵᱤᱭᱟ, ᱟᱫᱚ ᱜᱟᱯᱟ ᱠᱷᱚᱱ ᱫᱚ ᱵᱟᱹᱧ ᱧᱩᱭᱟ᱾ ᱴᱳᱴᱟᱞᱤ ᱜᱟᱯᱟ ᱠᱷᱚᱱ ᱡᱚᱴᱮᱫ ᱦᱚᱸ ᱵᱟᱹᱧ ᱡᱚᱴᱮᱫᱟ, ᱟᱫᱚ ᱵᱟᱹᱧ ᱧᱩᱭᱟ᱾ ᱟᱨ ᱪᱮᱫ ᱮᱢ ᱞᱟᱹᱭᱟ, ᱥᱮᱛᱟᱜ ᱞᱮᱱᱠᱷᱟᱱ ᱜᱮ ᱟᱨᱦᱚᱸ ᱧᱩ ᱧᱩ ᱥᱟᱱᱟ᱾ ᱪᱮᱫ ᱮᱢ ᱞᱟᱹᱭᱟ ᱯᱟᱨᱟ, ᱱᱚᱣᱟ ᱱᱤᱥᱟᱹ ᱜᱮ ᱯᱟᱨᱟ ᱱᱚᱝᱠᱟᱱᱟ᱾ ᱢᱟᱱᱮ ᱵᱟᱝ ᱠᱷᱟᱹᱯᱟᱹᱨᱤ ᱦᱚᱲᱮ ᱠᱷᱟᱹᱯᱟᱹᱨᱤ ᱦᱚᱪᱚ ᱠᱚᱣᱟ ᱯᱟᱨᱟ᱾ ᱦᱳᱭ, ᱟᱪᱪᱷᱟ, ᱴᱷᱤᱠ ᱜᱮᱭᱟ, ᱛᱮᱦᱮᱧ ᱠᱷᱚᱱ, ᱜᱟᱯᱟ ᱠᱷᱚᱱ ᱫᱚᱞᱟᱝ ᱵᱟᱹᱜᱤ ᱩᱛᱟᱹᱨᱟ, ᱱᱚᱣᱟ ᱜᱮ ᱞᱟᱥᱴ ᱯᱮᱜᱽ ᱵᱟᱭᱟ᱾ ᱯᱩᱨᱟᱹ ᱞᱟᱥᱴ ᱯᱮᱜᱽ, ᱟᱫᱚ ᱜᱟᱯᱟ ᱠᱷᱚᱱ ᱫᱚ ᱴᱳᱴᱟᱞᱤ ᱜᱮ ᱤᱧ ᱫᱚ ᱧᱮᱞ ᱦᱚᱸ ᱵᱟᱹᱧ ᱧᱮᱞᱟ, ᱟᱨ ᱡᱚᱴᱮᱫ ᱦᱚᱸ ᱵᱟᱹᱧ ᱡᱚᱴᱮᱫᱟ, ᱟᱨ ᱧᱩ ᱦᱚᱸ ᱵᱟᱹᱧ ᱧᱩᱭᱟ᱾ ᱵᱟᱲᱟᱭ ᱠᱮᱭᱟᱢ᱾ ᱫᱩᱞ ᱛᱟᱢ, ᱫᱩᱞ ᱛᱟᱢ᱾ ᱪᱮᱫ ᱵᱤᱱ ᱞᱟᱹᱭ ᱠᱮᱜᱼᱟ? ᱜᱟᱯᱟ ᱠᱷᱚᱱ ᱫᱚ ᱯᱩᱨᱟᱹ ᱵᱤᱱ ᱵᱟᱹᱜᱤᱭᱟ? ᱦᱳᱭ᱾ ᱮ ᱜᱩᱰᱩ, ᱦᱟᱱᱮ ᱩᱭᱦᱟᱹᱨ ᱢᱮᱥᱮ, ᱟᱨ ᱡᱷᱟᱨᱱᱟ ᱵᱟᱹᱜᱤᱭᱟᱜ ᱢᱮ ᱠᱷᱚᱱ ᱟᱢ ᱛᱤᱱᱟᱹᱜ ᱮᱢ ᱟᱸᱜᱟᱜ ᱛᱟᱣᱟᱜ ᱞᱮᱱᱟ, ᱥᱮ ᱛᱤᱱᱟᱹᱜ ᱠᱚᱥᱴᱚ ᱛᱮᱢ ᱛᱟᱦᱮᱸ ᱠᱟᱱᱟ? ᱚᱠᱚᱭ ᱢᱤᱫ ᱫᱤᱱ ᱜᱟᱱ ᱛᱮᱠᱚ ᱠᱩᱞᱤ ᱞᱮᱫ ᱢᱮᱭᱟ ᱡᱮ ᱟᱢ ᱛᱤᱱᱟᱹᱜ ᱪᱮᱫ ᱮᱢ ᱠᱚᱥᱴᱚᱜ ᱠᱟᱱᱟ ᱢᱮᱱᱛᱮ? ᱭᱟ ᱱᱩᱭ ᱯᱟᱹᱣᱨᱟᱹ, ᱭᱟ ᱱᱩᱭ ᱯᱟᱹᱣᱨᱟᱹ ᱢᱮᱱᱛᱮ ᱟᱢᱟᱜ ᱡᱤᱣᱤ ᱨᱟᱲᱮᱡ ᱮᱱᱟ, ᱟᱨ ᱱᱩᱭ ᱯᱟᱹᱣᱨᱟᱹᱢ ᱧᱩ ᱠᱮᱫᱮᱭᱟ ᱢᱮᱱᱛᱮ ᱟᱢ ᱱᱩᱱᱟᱹᱜ ᱫᱤᱱ ᱵᱮᱥ ᱛᱮᱢ ᱛᱟᱦᱮᱸᱭᱮᱱᱟ, ᱟᱨ ᱵᱟᱝᱠᱷᱟᱱ ᱦᱩᱱᱟᱹᱝ ᱢᱟᱥᱮ ᱪᱮᱫ ᱪᱤᱠᱟᱹ ᱠᱚᱜᱼᱟ ᱱᱤᱛ ᱛᱮ? ᱟᱨ ᱩᱭᱦᱟᱹᱨ ᱢᱮᱥᱮ ᱜᱩᱰᱩ ᱦᱟᱱᱮ᱾ ᱦᱚᱞᱟ ᱛᱟᱞᱟ ᱧᱤᱫᱟᱹ ᱫᱚ ᱚᱠᱚᱭ ᱥᱟᱞᱟᱜ ᱮᱢ ᱨᱚᱯᱚᱲ ᱠᱟᱱ ᱛᱟᱦᱮᱱᱟ? ᱮ ᱡᱷᱟᱨᱱᱟ, ᱟᱢ ᱢᱟᱢ ᱵᱟᱰᱟᱭ ᱜᱮᱭᱟ ᱟᱞᱮᱭᱟᱜ ᱢᱟ ᱦᱟᱹᱛᱤ ᱮᱨᱤᱭᱟ ᱠᱟᱱᱟ, ᱢᱟᱱᱮ ᱦᱟᱹᱛᱤ ᱠᱚ ᱦᱤᱡᱩᱜ ᱜᱮᱭᱟ, ᱚᱱᱟ ᱠᱷᱟᱹᱛᱤᱨ ᱠᱚᱲᱟ ᱠᱚᱠᱚ ᱯᱷᱳᱱ ᱟᱹᱫᱤᱧ ᱛᱟᱦᱮᱸᱫ᱾ ᱠᱚᱢ ᱟᱢ ᱢᱟᱠᱚ ᱯᱷᱳᱱ ᱟᱢ ᱠᱟᱱᱟ, ᱟᱢ ᱫᱚ ᱪᱤᱞᱤ ᱯᱷᱚᱨᱮᱥᱴᱟᱨ ᱠᱟᱱᱟᱢ ᱥᱮ? ᱮ ᱡᱷᱟᱨᱱᱟ, ᱯᱷᱚᱨᱮᱥᱴᱟᱨ ᱫᱚ ᱵᱟᱝᱟ, ᱢᱟᱱᱮ ᱟᱫᱚ ᱪᱤᱞᱤ? ᱦᱟᱹᱛᱤ ᱫᱚ ᱚᱠᱟ ᱚᱲᱟᱜ ᱥᱮᱱ ᱛᱮᱠᱚ ᱦᱤᱡᱩᱜᱼᱟ, ᱚᱠᱟ ᱥᱮᱱ ᱛᱮᱠᱚ ᱦᱤᱡᱩᱜᱼᱟ, ᱚᱱᱟ ᱫᱚ ᱚᱠᱚᱭ ᱦᱚᱸ ᱵᱟᱠᱚ ᱞᱟᱹᱭ ᱫᱟᱲᱮᱭᱟᱜᱼᱟ᱾ ᱠᱷᱟᱹᱞᱤ ᱪᱮᱫ ᱯᱷᱚᱨᱮᱥᱴᱟᱨ ᱜᱮ ᱩᱱᱠᱩᱣᱟᱜ ᱠᱟᱛᱷᱟ ᱫᱚᱠᱚ ᱫᱚᱦᱚ ᱟᱠᱟᱫᱼᱟ? ᱚᱱᱟ ᱤᱧ ᱫᱚ ᱟᱞᱚᱢ, ᱚᱱᱟ ᱠᱟᱛᱷᱟ ᱠᱚᱫᱚ ᱟᱞᱚᱢ ᱵᱩᱡᱷᱟᱹᱣ ᱤᱧᱟ, ᱵᱟᱹᱧ ᱵᱟᱲᱟᱭ ᱟᱠᱟᱫ ᱢᱮᱭᱟ᱾ ᱠᱩᱲᱤ ᱫᱤᱱ ᱦᱤᱞᱳᱜ ᱠᱩᱲᱤ ᱥᱟᱞᱟᱜ ᱮᱢ ᱨᱚᱯᱚᱲᱟ ᱟᱨ ᱦᱟᱹᱱᱤ ᱱᱟᱹᱭ ᱚᱠᱟᱨᱮ ᱜᱟᱛᱮ ᱠᱚ ᱯᱷᱳᱱᱟᱹᱧ ᱠᱟᱱ ᱛᱟᱦᱮᱸᱫ, ᱚᱠᱟᱨᱮ ᱯᱷᱚᱨᱮᱥᱴᱟᱨ ᱠᱚ ᱯᱷᱳᱱᱟᱹᱧ ᱛᱟᱦᱮᱸᱫ ᱫᱚ, ᱠᱚᱢ ᱠᱟᱛᱷᱟᱢ ᱵᱟᱜᱟᱣᱮᱫᱼᱟ ᱥᱮ ᱵᱟᱝ? ᱮ ᱡᱷᱟᱨᱱᱟ, ᱠᱟᱛᱷᱟ ᱫᱚ ᱵᱟᱝᱟ, ᱥᱟᱹᱨᱤ ᱠᱟᱛᱷᱟᱧ ᱞᱟᱹᱭᱟᱢ ᱠᱟᱱᱟ, ᱟᱞᱮ ᱫᱚ ᱦᱟᱹᱛᱤ ᱠᱚ ᱦᱤᱡᱩᱜᱼᱟ, ᱚᱱᱟ ᱠᱷᱟᱹᱛᱤᱨ ᱛᱮᱜᱮ᱾ ᱵᱟᱰᱟᱭ ᱜᱤᱭᱟᱹᱧ, ᱵᱟᱰᱟᱭ ᱜᱤᱭᱟᱹᱧ, ᱠᱚᱲᱟ ᱦᱚᱯᱚᱱᱟᱜ ᱱᱚᱣᱟ ᱛᱟᱠᱚ ᱢᱤᱫᱴᱟᱝ ᱫᱷᱚᱨᱚᱢ ᱠᱟᱹᱢᱤ ᱥᱮ ᱪᱮᱫ ᱛᱟᱨ, ᱢᱟᱱᱮ ᱫᱩᱱᱤᱭᱟᱹ ᱠᱩᱲᱤ ᱥᱟᱞᱟᱜ ᱠᱚ ᱨᱚᱯᱚᱲᱟ ᱟᱨ ᱵᱤᱡᱤ ᱣᱮᱴᱤᱝ ᱠᱚᱠᱚ ᱧᱟᱢ ᱞᱮᱠᱷᱟᱱ ᱟᱠᱚᱨᱮᱱ ᱜᱟᱨᱞᱯᱷᱨᱮᱱᱰ ᱠᱚ ᱠᱩᱞᱤ ᱠᱚ ᱠᱷᱟᱱ ᱠᱚ ᱞᱟᱹᱭᱟ, "ᱵᱟᱝᱟ, ᱦᱟᱹᱱᱤ ᱯᱷᱳᱱ ᱟᱹᱫᱤᱧ ᱛᱟᱦᱮᱸᱫ, ᱱᱟᱹᱭ ᱯᱷᱳᱱ ᱟᱹᱫᱤᱧ ᱛᱟᱦᱮᱸᱫ᱾" ᱵᱚᱠᱟ ᱯᱮ ᱵᱩᱡᱷᱟᱹᱣᱮᱫ ᱞᱮᱭᱟ ᱥᱮ ᱟᱞᱮ ᱫᱚ ᱵᱟᱝ? ᱮ ᱡᱷᱟᱨᱱᱟ, ᱪᱮᱫᱟᱜ ᱠᱟᱛᱷᱟ ᱫᱚ ᱵᱟᱢ ᱵᱩᱡᱷᱟᱹᱣᱮᱫᱼᱟ ᱢᱟᱥᱮ? ᱟᱯᱮ ᱠᱩᱲᱤ ᱦᱚᱯᱚᱱ ᱢᱟ ᱦᱟᱱᱟ ᱱᱟᱣᱟ ᱯᱮ ᱰᱟᱣᱩᱴᱟ᱾ ᱟᱨ ᱩᱱᱟᱹᱜ ᱢᱚᱥᱛᱚ ᱞᱟᱝ ᱫᱩᱞᱟᱹᱲ ᱠᱮᱜᱼᱟ, ᱟᱢ ᱪᱮᱫ ᱤᱧ ᱪᱮᱛᱟᱱ ᱨᱮ ᱱᱟᱥᱮᱱᱟᱜ ᱦᱚᱸ ᱯᱟᱹᱛᱭᱟᱹᱣ ᱵᱟᱹᱱᱩᱜ ᱛᱟᱢᱟ? ᱤᱧ ᱫᱚ ᱟᱞᱚᱢ ᱵᱩᱡᱷᱟᱹᱣ ᱤᱧᱟ ᱚᱱᱟ ᱠᱟᱛᱷᱟ ᱠᱚᱫᱚ, ᱵᱩᱡᱷᱟᱹᱣ ᱠᱮᱜᱼᱟᱢ? ᱵᱟᱰᱟᱭ ᱜᱤᱭᱟᱹᱧ ᱟᱢ ᱰᱟᱭᱨᱮᱠᱴ ᱥᱮ ᱵᱟᱢ ᱞᱟᱹᱭ ᱫᱟᱲᱮᱭᱟᱜ ᱠᱟᱱᱟ ᱟᱢᱨᱮᱱ ᱜᱟᱨᱞᱯᱷᱨᱮᱱᱰ ᱢᱮᱱᱟᱜ ᱟᱠᱟᱫ ᱠᱚᱣᱟ ᱢᱮᱱᱛᱮ, ᱠᱤᱱᱛᱩ ᱤᱧ ᱵᱩᱡᱷᱟᱹᱣ ᱦᱩᱭ ᱠᱟᱜᱼᱟ ᱡᱮ ᱟᱢᱨᱮᱱ ᱠᱩᱲᱤ ᱥᱟᱞᱟᱜ ᱮ ᱡᱷᱟᱨᱱᱟ, ᱦᱟᱱᱟ ᱱᱟᱣᱟ ᱫᱚ ᱟᱞᱚᱢ ᱫᱳᱥᱤᱧᱟ, ᱤᱧ ᱫᱚ ᱟᱢ ᱪᱷᱟᱰᱟ ᱚᱠᱚᱭ ᱦᱚᱸ ᱵᱟᱹᱧ ᱫᱩᱞᱟᱹᱲ ᱟᱠᱚᱣᱟ᱾ ᱤᱧ ᱫᱚ ᱚᱱᱟ ᱠᱟᱛᱷᱟ ᱠᱚᱫᱚ ᱟᱞᱚᱢ ᱵᱩᱡᱷᱟᱹᱣ ᱤᱧᱟ᱾ ᱟᱨ ᱛᱮᱦᱮᱧ ᱠᱷᱚᱱᱟᱜ ᱤᱧ ᱥᱟᱞᱟᱜ ᱨᱚᱯᱚᱲᱚᱜ ᱞᱟᱹᱜᱤᱫ ᱦᱚᱸ ᱟᱞᱚᱢ ᱪᱮᱥᱴᱟᱭᱟ, ᱥᱮ ᱯᱷᱳᱱ ᱦᱚᱸ ᱟᱞᱚᱢ ᱯᱷᱳᱱᱟᱹᱧᱟ᱾ ᱪᱟᱞᱟᱜ ᱠᱟᱹᱱᱟᱹᱧ ᱤᱧ ᱫᱚ, ᱛᱮᱦᱮᱧ ᱠᱷᱚᱱᱟᱜ ᱫᱚ ᱤᱧ ᱫᱚ ᱵᱟᱹᱧ ᱨᱚᱯᱚᱲᱟ ᱟᱢ ᱥᱟᱞᱟᱜ ᱫᱚ᱾ ᱮ ᱡᱷᱟᱨᱱᱟ, ᱡᱷᱟᱨᱱᱟ, ᱟᱸᱡᱚᱢ ᱢᱮ ᱡᱷᱟᱨᱱᱟ᱾ ᱟᱨ ᱟᱢ, ᱟᱢᱮᱢ ᱞᱟᱹᱭᱮᱫ ᱜᱟᱯᱟ ᱠᱷᱚᱱ ᱯᱟᱹᱣᱨᱟᱹ ᱧᱩᱢ ᱵᱟᱹᱜᱤᱭᱟ? ᱦᱳᱭ᱾ ᱭᱟ, ᱦᱟᱱᱮ ᱩᱭᱦᱟᱹᱨ ᱢᱮᱥᱮ, ᱟᱢ ᱫᱟ ᱪᱮᱫ ᱞᱮᱠᱟᱭ ᱨᱚᱦᱮᱫ ᱞᱮᱫ ᱢᱮ ᱛᱟᱦᱮᱸᱫ, ᱥᱤᱧ ᱧᱤᱫᱟᱹ ᱨᱚᱦᱮᱫ ᱟᱠᱟ ᱜᱮ ᱫᱚᱦᱚ ᱞᱮᱫ ᱢᱮᱭᱟᱭ᱾ ᱮᱭ, ᱴᱮᱱᱴᱮ᱾ ᱦᱚᱸ, ᱫᱟᱫᱟ᱾ ᱚᱠᱟ ᱛᱮᱢ ᱪᱟᱞᱟᱜ ᱠᱟᱱᱟ? ᱤᱭᱟᱹ, ᱫᱟᱫᱟ, ᱢᱟᱱᱮ ᱨᱮᱡᱟᱞᱴ ᱧᱮᱞ ᱛᱮᱦᱮᱧ ᱩᱰᱩᱠᱚᱜ ᱠᱟᱱᱟ ᱥᱮ, ᱚᱱᱟᱛᱮ ᱪᱚᱠᱚ ᱥᱮᱱ ᱨᱮᱡᱟᱞᱴ ᱧᱮᱞ ᱤᱧ ᱪᱟᱞᱟᱜ ᱠᱟᱱᱟ᱾ ᱨᱮᱡᱟᱞᱴ ᱧᱮᱞ ᱮᱢ ᱪᱟᱞᱟᱜ ᱠᱟᱱᱟ? ᱦᱳᱭ, ᱦᱳᱭ᱾ ᱵᱟᱝ, ᱪᱟᱞᱟᱣ ᱵᱟᱝ ᱦᱩᱭᱩᱜᱼᱟ᱾ ᱵᱤᱴᱤ ᱧᱮᱞ ᱟᱹᱜᱩ ᱟᱠᱟᱫ ᱛᱟᱢᱟ᱾ ᱦᱮᱸ? ᱵᱤᱴᱤ ᱧᱮᱞ ᱟᱹᱜᱩ ᱟᱠᱟᱫ ᱛᱟᱢᱟ᱾ ᱧᱮᱞ ᱟᱹᱜᱩ ᱟᱠᱟᱫ ᱛᱤᱧᱟᱹ, ᱫᱟᱫᱟ? ᱦᱳᱭ᱾ ᱟᱫᱚ ᱫᱟᱫᱟ, ᱛᱤᱱᱟᱹᱜ ᱤᱧ ᱫᱚᱦᱚ ᱠᱟᱜ? ᱛᱤᱱᱟᱹᱜ ᱮᱢ ᱫᱚᱦᱚ ᱠᱟᱜ? ᱦᱳᱭ᱾ ᱟᱢᱟᱜ 99 ᱮᱢ ᱫᱚᱦᱚ ᱠᱟᱜ᱾ 99? ᱦᱳᱭ᱾ ᱤᱧᱤᱧ ᱵᱟᱲᱟᱭ ᱛᱟᱦᱮᱸᱫ, ᱢᱟᱱᱮ 100% ᱠᱷᱚᱱ 99% ᱤᱧ ᱫᱚᱦᱚᱭᱟ ᱢᱮᱱᱛᱮ᱾ ᱮ ᱫᱟᱫᱟ, ᱟᱨᱦᱚᱸ ᱡᱩᱫᱤ ᱢᱟᱲᱟᱝ ᱠᱷᱚᱱᱮᱢ, ᱢᱟᱱᱮᱢ ᱠᱳᱪᱤᱝ ᱦᱚᱪᱚᱧ ᱠᱮᱭᱟ, ᱢᱮᱱᱠᱷᱟᱱ ᱯᱩᱨᱟᱹ 100% ᱠᱷᱚᱱ 100% ᱜᱤᱧ ᱫᱚᱦᱚᱭ ᱠᱮᱭᱟ ᱩᱛᱠᱟᱹᱢ᱾ ᱟᱢ ᱫᱚ ᱟᱫᱚ ᱪᱮᱫ ᱮᱢ ᱞᱟᱹᱭᱟ, ᱦᱩᱱᱟᱹᱝ ᱯᱚᱧᱪᱚᱢ ᱥᱨᱮᱬᱤ ᱠᱷᱚᱱ ᱞᱮ ᱴᱤᱭᱩᱥᱚᱱ ᱦᱚᱪᱚ ᱠᱮᱢᱟ ᱥᱮ? ᱦᱳᱭ ᱫᱟᱫᱟ, ᱯᱚᱧᱪᱚᱢ ᱥᱨᱮᱬᱤ ᱠᱷᱚᱱ ᱡᱩᱫᱤ ᱯᱮ ᱴᱤᱭᱩᱥᱚᱱ ᱦᱚᱪᱚᱧ ᱠᱮᱭᱟ, ᱢᱮᱱᱠᱷᱟᱱ ᱯᱩᱨᱟᱹ 100% ᱠᱷᱚᱱ 100% ᱜᱤᱧ ᱫᱚᱦᱚᱭ ᱠᱮᱭᱟ᱾ ᱢᱮᱱᱰᱷᱟ ᱥᱟᱲᱟ ᱞᱟᱹᱭ ᱛᱮ ᱞᱟᱡᱟᱣ ᱵᱟᱢ ᱵᱩᱡᱷᱟᱹᱣᱮᱫᱼᱟ? ᱪᱮᱫ ᱞᱟᱡᱟᱣ ᱤᱧ ᱵᱩᱡᱷᱟᱹᱣ ᱮᱫᱟ? ᱢᱟᱱᱮ 100% ᱠᱷᱚᱱ ᱡᱩᱫᱤ 99% ᱤᱧ ᱫᱚᱦᱚ ᱠᱟᱜᱼᱟ, ᱚᱱᱟ ᱢᱟ ᱟᱹᱰᱤ ᱨᱟᱹᱥᱠᱟᱹ ᱠᱟᱛᱷᱟ᱾ ᱭᱟ, ᱟᱨ ᱪᱮᱫ 100 ᱞᱟᱡᱟᱣ? ᱠᱷᱚᱱᱟᱜ 99 ᱫᱚ ᱵᱟᱝᱟ ᱭᱟ᱾ ᱟᱫᱚ? ᱭᱟ, ᱡᱷᱚᱛᱚ ᱨᱮ 99 ᱮᱢ ᱫᱚᱦᱚ ᱠᱟᱜ᱾ ᱢᱮᱱᱰᱷᱟ ᱥᱟᱲᱟ ᱞᱟᱡᱟᱣ ᱵᱟᱢ ᱵᱩᱡᱷᱟᱹᱣᱮᱫᱼᱟ? ᱟᱨᱦᱚᱸ ᱛᱤᱱᱟᱹᱜ ᱮᱢ ᱨᱟᱹᱥᱠᱟᱹᱜ ᱠᱟᱱᱟ ᱧᱟᱢᱟᱢ? ᱡᱟᱢᱲᱩ ᱥᱟᱲᱟ ᱩᱱᱟᱹᱜ ᱫᱤᱱ ᱠᱷᱚᱱ ᱞᱮ ᱚᱞ ᱦᱚᱪᱚ ᱠᱮᱫ ᱢᱮᱭᱟ, ᱢᱟᱱᱮ ᱵᱟᱝ ᱫᱚ ᱪᱮᱫ ᱠᱟᱹᱢᱤᱢ ᱜᱚᱲᱚᱣᱟᱹᱧ ᱠᱟᱱ ᱛᱟᱦᱮᱸᱫ ᱢᱟᱥᱮ? ᱭᱟ, ᱛᱤᱱᱟᱹᱜ ᱠᱚᱥᱴᱚ ᱛᱮᱧ ᱚᱞ ᱦᱚᱪᱚᱭᱮᱫ ᱵᱤᱱᱟ, ᱚᱱᱟ ᱵᱤᱱ ᱴᱷᱤᱠᱟᱹᱭᱮᱫᱼᱟ ᱜᱮᱭᱟ ᱵᱤᱱ? ᱭᱟ, ᱟᱢ ᱫᱚ ᱧᱮᱞᱮ ᱢᱮ, ᱩᱱᱤ ᱧᱮᱞᱮ ᱢᱮ, ᱚᱲᱟᱜ ᱨᱮᱱᱟᱜ ᱠᱟᱹᱢᱤ ᱛᱩᱞᱩᱡ ᱮ ᱯᱟᱥ ᱠᱮᱜᱼᱟ, ᱟᱢ ᱫᱚ ᱩᱱᱟᱹᱜ ᱫᱷᱟᱣ ᱴᱤᱭᱩᱥᱚᱱ ᱞᱮ, ᱢᱟᱱᱮ ᱪᱮᱫ ᱵᱮᱠᱟᱨᱤᱧ ᱯᱟᱲᱦᱟᱣ ᱦᱚᱪᱚ ᱞᱮᱫ ᱢᱮᱭᱟ ᱭᱟ? ᱮ ᱫᱟᱫᱟ, ᱤᱱᱟᱹᱜ ᱜᱮ ᱨᱚᱦᱚᱫ ᱮᱢ, ᱱᱮᱥ ᱜᱮᱥᱮ ᱵᱟᱭ ᱯᱟᱥ ᱞᱮᱠᱟ, ᱟᱞᱚᱢ ᱨᱚᱦᱚᱫ ᱮᱢ ᱯᱟᱥᱟ᱾ ᱪᱮᱫ ᱮᱢ ᱞᱟᱹᱭ ᱠᱮᱜᱼᱟ? ᱪᱮᱫ ᱮᱢ ᱞᱟᱹᱭ ᱠᱮᱜᱼᱟ? ᱢᱟᱱᱮ ᱱᱮᱥᱚᱜ ᱵᱟᱭ ᱯᱟᱥ ᱠᱟᱜᱼᱟ, ᱠᱟᱞᱚᱢᱮ ᱯᱟᱥᱟ᱾ ᱟᱢ ᱧᱮᱞ ᱢᱮ, ᱚᱲᱟᱜ ᱨᱮ ᱠᱟᱹᱢᱤ ᱜᱮ ᱛᱩᱞᱩᱡ ᱟᱢ ᱢᱮᱴᱨᱤᱠ ᱮᱢ ᱯᱟᱥ ᱠᱮᱜᱼᱟ᱾ ᱱᱩᱭ ᱚᱞ ᱠᱷᱚᱵᱟ ᱧᱮᱞ ᱢᱮᱥᱮ, ᱠᱷᱟᱹᱞᱤ ᱵᱮᱠᱟᱨᱤᱧ ᱴᱤᱭᱩᱥᱚᱱ ᱦᱚᱪᱚ, ᱵᱟᱝ ᱫᱚ ᱥᱤᱭᱳᱜ ᱮ ᱜᱚᱲᱚᱣᱟᱫᱤᱧ ᱛᱟᱦᱮᱸᱫ, ᱵᱟᱝ ᱫᱚ ᱟᱲᱮ ᱫᱷᱟᱨᱮ ᱢᱟᱜ ᱮ ᱜᱚᱲᱚᱣᱟᱫᱤᱧ ᱛᱟᱦᱮᱸᱫ, ᱵᱟᱝ ᱫᱚ ᱚᱲᱟᱜ ᱨᱮ ᱫᱟᱠᱟ ᱩᱛᱩ ᱪᱚᱸᱫᱟᱭᱮᱫ ᱛᱟᱦᱮᱸᱫ᱾ ᱱᱚᱝᱠᱟᱱᱤᱡ ᱵᱟᱢ ᱨᱚᱦᱮᱫᱮᱭᱟ, ᱟᱨᱦᱚᱸ ᱱᱩᱭᱮᱢ ᱥᱮᱯᱮᱧ ᱟᱠᱟᱫᱮ ᱜᱮᱭᱟ᱾ ᱱᱩᱭ ᱫᱚ ᱟᱨ ᱟᱢᱮᱢ ᱞᱟᱹᱭᱮᱜᱼᱟ ᱯᱟᱹᱣᱨᱟᱹ ᱧᱩᱢ ᱵᱟᱹᱜᱤᱭᱮᱜᱼᱟ᱾ ᱭᱟ, ᱦᱟᱱᱮ ᱩᱭᱦᱟᱹᱨ ᱢᱮᱥᱮ ᱟᱢ ᱫᱟᱫᱟ ᱪᱮᱫ ᱞᱮᱠᱟᱭ ᱨᱚᱦᱮᱫ ᱞᱮᱫ ᱢᱮᱭᱟ᱾ ᱡᱟᱹᱯᱤᱫ ᱛᱚ ᱡᱟᱹᱯᱤᱫ ᱵᱟᱢ ᱡᱟᱹᱯᱤᱫ ᱫᱟᱲᱮᱭᱟᱜ ᱠᱟᱱ ᱛᱟᱦᱮᱸᱫ᱾ ᱱᱚᱜᱼᱚ ᱱᱚᱣᱟ ᱯᱟᱹᱣᱨᱟᱹ ᱢᱤᱫ ᱯᱮᱠ ᱧᱩ ᱠᱟᱛᱮ ᱚᱲᱟᱜ ᱪᱟᱞᱟᱣ ᱠᱟᱛᱮ ᱥᱟᱱᱛᱤ ᱛᱮᱢ ᱡᱟᱹᱯᱤᱫ ᱞᱮᱜᱼᱟ ᱭᱟ᱾ ᱚᱱᱟ ᱢᱟ ᱴᱷᱤᱠ ᱠᱟᱛᱷᱟ ᱜᱮᱢ ᱞᱟᱹᱭᱮᱜᱼᱟ, ᱴᱷᱤᱠ ᱠᱟᱛᱷᱟ ᱜᱮᱢ ᱞᱟᱹᱭᱮᱜᱼᱟ ᱦᱩᱱᱩ ᱫᱟ, ᱯᱩᱨᱟᱹ ᱯᱩᱨᱟᱹ ᱴᱷᱤᱠ ᱠᱟᱛᱷᱟᱢ ᱞᱟᱹᱭᱮᱜᱼᱟ᱾ ᱡᱮᱦᱩ, ᱟᱢᱮᱢ ᱦᱮᱡ ᱮᱱᱛᱮ ᱟᱹᱞᱤᱧᱟᱜ ᱢᱮᱱᱮᱢ ᱠᱷᱩᱞᱟᱹ ᱠᱮᱜᱼᱟ ᱭᱟ᱾ ᱟᱨ ᱵᱟᱠᱷᱟᱱ ᱫᱚ ᱟᱹᱞᱤᱧ ᱛᱤᱱᱟᱹᱜ ᱢᱟᱨᱟᱝ ᱵᱷᱩᱞ ᱰᱤᱥᱤᱥᱚᱱ ᱞᱤᱧ ᱦᱟᱛᱟᱣᱮᱫ ᱛᱟᱦᱮᱸᱫ ᱢᱟᱥᱮ᱾ ᱢᱟᱱᱮ ᱱᱚᱝᱠᱟᱱ ᱫᱩᱠ ᱵᱮᱲᱟ ᱨᱮ ᱱᱩᱭ ᱯᱟᱹᱣᱨᱟᱹ ᱟᱹᱞᱤᱧ ᱜᱟᱛᱮ ᱮᱢᱟᱫ ᱞᱤᱧ ᱛᱟᱦᱮᱸᱫ, ᱟᱨ ᱱᱤᱛᱚᱜ ᱟᱹᱞᱤᱧ ᱱᱩᱭ ᱞᱤᱧ ᱵᱟᱹᱜᱤ ᱞᱟᱹᱜᱤᱫ᱾ ᱵᱟᱝᱟ, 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 ᱯᱩᱨᱟᱹ ᱴᱳᱴᱟᱞᱤ᱾ ᱟᱫᱚ ᱵᱟᱞᱟᱝ ᱵᱟᱹᱜᱤᱭᱟ᱾ ᱛᱮᱦᱮᱧ ᱠᱷᱚᱱ ᱫᱚ? ᱛᱮᱦᱮᱧ ᱠᱷᱚᱱ ᱫᱚ ᱯᱩᱨᱟᱹ ᱠᱚᱱᱴᱤᱱᱤᱭᱩ ᱞᱟᱝ ᱧᱩᱭᱟ᱾ ᱠᱚᱱᱴᱤᱱᱤᱭᱩ ᱞᱟᱝ ᱧᱩᱭᱟ᱾ ᱯᱩᱨᱟᱹ, ᱯᱩᱨᱟᱹ, ᱯᱩᱨᱟᱹ᱾ ᱫᱮ, ᱠᱟᱹᱴᱤᱡ ᱱᱚᱰᱮ ᱠᱟᱹᱴᱤᱡ ᱢᱮᱥᱮᱡᱽ ᱧᱚᱜ ᱛᱟᱞᱟᱝ ᱢᱮ᱾ ᱪᱮᱫ, ᱛᱮᱦᱮᱧ ᱠᱷᱚᱱ ᱠᱚᱱᱴᱤᱱᱤᱭᱩ ᱟᱨ ᱞᱤᱧ ᱧᱩ ᱨᱩᱣᱟᱹᱲᱟ ᱦᱟᱸᱜ᱾ ᱮ ᱵᱷᱩᱸᱰᱩ, ᱵᱷᱩᱸᱰᱩᱭᱟ? ᱦᱳᱭ᱾ ᱮ ᱵᱷᱩᱸᱰᱩ᱾ ᱦᱳᱭ, ᱜᱩᱰᱩ, ᱞᱟᱹᱭ ᱢᱮ᱾ ᱤᱭᱟᱹ, ᱟᱢ ᱢᱤᱫ ᱯᱮᱜᱽ ᱜᱮᱭᱟ ᱱᱚᱜᱼᱚᱭ? ᱵᱟᱝ ᱮ, ᱤᱧ ᱫᱚ ᱵᱟᱹᱧ ᱧᱩᱭᱟ, ᱤᱧ ᱫᱚ ᱪᱮᱫ ᱵᱚᱠᱟ ᱵᱤᱱ ᱧᱟᱢ ᱠᱮᱫᱤᱧᱟ? ᱪᱮᱫ ᱵᱚᱠᱟᱭᱟ? ᱱᱮ ᱧᱩᱭ ᱢᱮ᱾ ᱭᱟ, ᱧᱩᱭ ᱢᱮ᱾ ᱱᱩᱭ ᱜᱮ ᱯᱟᱨᱟ ᱫᱩᱠ ᱵᱮᱲᱟ ᱨᱮ ᱜᱚᱲᱚ ᱟᱢᱟᱭ᱾ ᱱᱮ, ᱱᱮ, ᱧᱩᱭ ᱢᱮ ᱠᱟᱹᱴᱤᱡ ᱪᱩᱞᱩᱝ, ᱧᱩᱭ ᱢᱮ᱾ ᱭᱟ, ᱜᱩᱰᱩ, ᱵᱟᱲᱟᱭᱟᱢ? ᱭᱟ, ᱪᱮᱫ? ᱱᱚᱣᱟ ᱯᱟᱹᱣᱨᱟᱹ ᱧᱩ ᱞᱮᱠᱷᱟᱱ ᱠᱤᱰᱱᱤ ᱯᱷᱮᱞᱚᱜᱼᱟ ᱢᱮᱱᱛᱮ᱾ ᱵᱟᱲᱟᱭᱟᱢ ᱥᱮ ᱵᱟᱝ ᱱᱚᱣᱟ ᱠᱟᱛᱷᱟ? ᱪᱮᱫ ᱠᱟᱛᱷᱟᱢ ᱞᱟᱹᱭᱮᱜᱼᱟ ᱱᱚᱣᱟ ᱫᱚ? ᱟᱢ ᱴᱷᱮᱱ ᱵᱟᱲᱟᱭᱟ ᱥᱮ ᱵᱟᱝ, ᱤᱭᱟᱹ, ᱞᱤᱵᱷᱟᱨ ᱰᱮᱢᱮᱡᱚᱜᱼᱟ ᱢᱮᱱᱛᱮ ᱯᱟᱹᱣᱨᱟᱹ ᱧᱩ ᱛᱮ? ᱪᱮᱫ ᱠᱚᱢ ᱞᱟᱹᱭ ᱟᱹᱞᱤᱧ ᱠᱟᱱᱟ, ᱟᱹᱞᱤᱧ ᱵᱟᱹᱞᱤᱧ ᱵᱩᱡᱷᱟᱹᱣ ᱫᱟᱲᱮᱭᱟᱜ ᱠᱟᱱ ᱛᱟᱦᱮᱸᱫ᱾ ᱟᱹᱞᱤᱧ ᱞᱤᱧ ᱱᱤᱛ ᱜᱮᱞᱤᱧ ᱢᱟᱲᱟᱝ ᱨᱮᱞᱤᱧ ᱞᱟᱹᱭᱟ ᱡᱮ ᱟᱹᱞᱤᱧ ᱫᱚᱞᱤᱧ ᱵᱟᱹᱜᱤᱭᱟ᱾ ᱢᱮᱱᱠᱷᱟᱱ ᱟᱢ ᱦᱮᱡ ᱠᱟᱛᱮ, ᱟᱢ ᱦᱮᱡ ᱠᱟᱛᱮᱢ ᱞᱟᱹᱭ ᱟᱹᱞᱤᱧᱟ ᱡᱮ ᱫᱩᱠ ᱵᱮᱲᱟ ᱨᱮ ᱱᱩᱭ ᱜᱚᱲᱚ ᱠᱟᱜ ᱵᱤᱱᱟ, ᱱᱩᱭ ᱪᱮᱫ ᱞᱮᱠᱟ ᱨᱮᱵᱤᱱ ᱵᱟᱹᱜᱤᱭᱮᱭᱟ? ᱟᱫᱚ ᱱᱤᱛᱚᱜ ᱞᱤᱧ ᱧᱩ ᱠᱮᱫ ᱠᱷᱟᱱ ᱟᱨᱦᱚᱸ ᱪᱮᱫ? ᱟᱨᱦᱚᱸ ᱱᱤᱛᱚᱜ ᱢᱟ ᱢᱚᱦᱟᱵᱷᱟᱨᱚᱛ ᱮᱢ ᱵᱩᱡᱷᱟᱹᱣ ᱟᱹᱞᱤᱧ ᱠᱟᱱᱟ᱾ ᱫᱩᱠ ᱵᱮᱲᱟ ᱨᱮ ᱱᱩᱭ ᱜᱮᱥᱮ ᱵᱩᱡᱷᱟᱹᱣᱮᱫᱼᱟᱭ ᱢᱚᱱᱮ ᱡᱤᱣᱤ ᱨᱟᱲᱮᱡ ᱠᱷᱟᱹᱛᱤᱨ, ᱠᱤᱱᱛᱩ ᱟᱵᱚᱣᱟᱜ ᱦᱚᱲᱢᱚ ᱨᱮ ᱛᱤᱱᱟᱹᱜ ᱠᱷᱤᱛᱤᱭᱮᱫᱼᱟ ᱵᱟᱲᱟᱭᱟ ᱵᱤᱱ ᱚᱱᱟ? ᱮᱭᱟ ᱵᱷᱩᱸᱰᱩ, ᱮᱭᱟ, ᱱᱚᱣᱟ ᱜᱮ ᱴᱷᱤᱠ ᱠᱟᱱᱟ, ᱢᱟᱱᱮ ᱵᱟᱢ ᱦᱟᱲᱟᱢᱚᱜᱼᱟ, ᱦᱟᱲᱟᱢ ᱜᱮ᱾ ᱥᱮ ᱪᱮᱫ ᱴᱮᱱᱴᱮ ᱪᱮᱫ ᱮᱢ ᱞᱟᱹᱭᱟ? ᱴᱷᱤᱠ, ᱴᱷᱤᱠ, ᱯᱩᱨᱟᱹ ᱯᱩᱨᱟᱹ ᱴᱷᱤᱠ᱾ ᱟᱹᱵᱤᱱ ᱫᱚ ᱵᱟᱹᱧ ᱵᱩᱡᱷᱟᱹᱣ ᱫᱟᱲᱮᱭᱟᱵᱤᱱᱟ, ᱦᱮᱞᱟ᱾ ᱤᱧ ᱪᱟᱞᱟᱣ ᱞᱮᱱ ᱜᱮ᱾ ᱞᱟᱹᱭ ᱢᱮ, ᱱᱩᱭ ᱵᱷᱩᱸᱰᱩ ᱫᱟᱢ ᱟᱹᱰᱤ ᱚᱡᱚᱵ ᱦᱚᱲ ᱫᱚ᱾ ᱯᱩᱨᱟᱹ ᱯᱩᱨᱟᱹ ᱟᱹᱰᱤ ᱚᱡᱚᱵ ᱦᱚᱲ᱾ ᱟᱹᱰᱤ ᱚᱡᱚᱵ ᱢᱟᱱᱮ ᱫᱚ ᱟᱹᱰᱤ ᱚᱡᱚᱵ᱾ ᱢᱟᱱᱮ ᱦᱮᱡ ᱥᱟᱱᱛᱟᱲᱮ ᱞᱟᱹᱭᱟᱫ ᱞᱟᱝᱟ, ᱱᱩᱭ ᱫᱩᱠ ᱵᱮᱲᱟ ᱨᱮ ᱱᱩᱭ ᱜᱮ ᱜᱚᱲᱚ ᱟᱢᱟᱭ᱾ ᱟᱨ ᱱᱤᱛᱚᱜ ᱦᱮᱡ ᱠᱟᱛᱮ ᱱᱤᱛᱚᱜ ᱢᱟᱱᱮ ᱧᱩ ᱞᱟᱝ ᱞᱟᱹᱭ ᱟᱫᱮ ᱠᱷᱟᱱ ᱱᱤᱛᱚᱜ ᱮ ᱞᱟᱹᱭ ᱠᱮᱜᱼᱟ ᱡᱮ ᱱᱚᱣᱟ ᱧᱩ ᱞᱮᱠᱷᱟᱱ ᱦᱟᱱᱟ ᱠᱤᱰᱱᱤ ᱯᱷᱮᱞᱚᱜᱼᱟ᱾ ᱞᱤᱵᱷᱟᱨ ᱰᱮᱢᱮᱡᱚᱜᱼᱟ᱾ ᱟᱫᱚ ᱤᱧ ᱢᱤᱫᱴᱤᱡ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ ᱭᱟ᱾ ᱢᱟᱱᱮ ᱧᱩ ᱞᱮᱠᱷᱟᱱ ᱦᱚᱸ ᱜᱚᱜᱚᱡᱼᱟ ᱟᱨ ᱵᱟᱝ ᱧᱩ ᱞᱮᱠᱷᱟᱱ ᱦᱚᱸ ᱜᱩᱡᱩᱜ ᱞᱮᱠᱟᱢ ᱵᱩᱡᱷᱟᱹᱣᱟ᱾ ᱚᱱᱟ ᱢᱟ ᱴᱷᱤᱠ ᱠᱟᱛᱷᱟ ᱜᱮᱢ ᱞᱟᱹᱭᱮᱫᱼᱟ ᱴᱮᱱᱴᱮ᱾ ᱟᱞᱟᱝ ᱧᱩᱭᱟᱞᱟᱝ ᱥᱮ ᱵᱟᱞᱟᱝ ᱧᱩᱭᱟ? ᱭᱟ, ᱧᱩᱭᱟᱞᱟᱝ ᱥᱮ ᱵᱟᱞᱟᱝ ᱧᱩᱭᱟ, ᱤᱧ ᱦᱚᱸ ᱟᱹᱰᱤ ᱠᱚᱱᱯᱷᱤᱭᱩᱡᱽ ᱨᱮᱢ ᱯᱟᱲᱟᱣ ᱦᱚᱪᱚ ᱠᱤᱫᱤᱧᱟ᱾ ᱠᱚᱱᱯᱷᱤᱭᱩᱡᱽ ᱨᱮᱢ ᱯᱟᱲᱟᱣ ᱮᱱᱟ? ᱦᱮᱸ᱾ ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ, ᱧᱩᱭᱟᱞᱟᱝ ᱥᱮ ᱵᱟᱞᱟᱝ ᱧᱩᱭᱟ᱾ ᱚ, ᱟᱪᱪᱷᱟ, ᱟᱞᱟᱝ ᱢᱤᱫᱴᱮᱱ ᱞᱟᱝ ᱠᱟᱹᱢᱤᱭᱟ᱾ ᱪᱮᱫ ᱞᱟᱝ ᱠᱟᱹᱢᱤᱭᱟ? ᱟᱞᱟᱝ ᱰᱷᱟᱠᱩ ᱞᱟᱝ ᱠᱩᱞᱤ ᱠᱚᱣᱟ᱾ ᱦᱮᱸ᱾ ᱢᱟᱱᱮ ᱟᱞᱟᱝ ᱪᱮᱫ ᱞᱟᱝ ᱪᱤᱠᱟᱹᱭᱟ? ᱟᱞᱟᱝ ᱪᱮᱫ ᱞᱟᱝ ᱪᱤᱠᱟᱹᱭᱟ? ᱦᱳᱭ, ᱠᱩᱞᱤ ᱠᱚ ᱞᱮᱠᱟ ᱞᱟᱝ᱾ ᱢᱟ ᱛᱚᱵᱮ᱾ ᱟᱪᱪᱷᱟ, ᱟᱯᱮ ᱜᱮ ᱞᱟᱹᱭᱟᱞᱤᱧ ᱯᱮᱥᱮ, ᱟᱹᱞᱤᱧ ᱫᱚ ᱪᱮᱫ ᱞᱤᱧ ᱪᱤᱠᱟᱹᱭᱟ? ᱧᱩᱭᱟᱞᱤᱧ ᱥᱮ ᱵᱟᱹᱞᱤᱧ ᱧᱩᱭᱟ?